ᱥᱟᱛᱴᱤ ᱨᱚᱝ ᱵᱮᱜᱚᱨ ᱛᱮ ᱨᱟᱢᱫᱷᱚᱱᱩ ᱵᱟᱝ ᱦᱩᱭᱩᱜᱼᱟ᱾ ᱴᱷᱤᱠ ᱚᱱᱠᱟ ᱜᱮ ᱨᱚᱲ, ᱞᱟᱸᱫᱟ, ᱨᱟᱸᱜᱟᱣ, ᱵᱤᱥᱣᱟᱹᱥ, ᱯᱟᱹᱛᱭᱟᱹᱣ, ᱠᱩᱠᱢᱩ, ᱠᱚᱥᱴᱚ, ᱱᱚᱣᱟ ᱮᱭᱟᱭᱴᱤ ᱡᱤᱱᱤᱥ ᱵᱟᱝ ᱢᱤᱞᱟᱹᱣ ᱞᱮᱱᱠᱷᱟᱱ ᱥᱟᱹᱨᱤ ᱫᱩᱞᱟᱹᱲ ᱫᱚ ᱵᱟᱝ ᱦᱩᱭᱩᱜᱼᱟ᱾ ᱥᱟᱹᱨᱤ ᱠᱟᱛᱷᱟ ᱫᱚ ᱱᱚᱣᱟ ᱠᱟᱱᱟ, ᱚᱠᱚᱭ ᱢᱚᱱ ᱚᱱᱛᱚᱨ ᱠᱷᱚᱱᱮᱢ ᱫᱩᱞᱟᱹᱲ ᱤᱫᱤᱭᱟ, ᱥᱮᱛᱟᱜ ᱵᱮᱨᱮᱫ ᱛᱚᱨᱟ ᱩᱱᱤ ᱜᱮᱭᱮ ᱫᱤᱥᱟᱹᱜ ᱠᱟᱱᱟ᱾ ᱢᱤᱫ ᱦᱚᱲᱮ ᱟᱫ ᱞᱮᱱᱠᱷᱟᱱ ᱩᱱᱤ ᱫᱚ ᱥᱮᱸᱫᱽᱨᱟ ᱛᱮᱭᱮ ᱧᱟᱢᱚᱜ ᱜᱮᱭᱟ, ᱢᱮᱱᱠᱷᱟᱱ ᱢᱤᱫ ᱦᱚᱲᱟᱜ ᱢᱚᱱ ᱵᱚᱫᱚᱞ ᱞᱮᱱᱠᱷᱟᱱ ᱟᱨ ᱩᱱᱤ ᱫᱚ ᱵᱟᱭ ᱧᱟᱢᱚᱜᱼᱟ᱾ ᱤᱧᱟᱹᱜ ᱢᱤᱫᱴᱮᱱ ᱟᱹᱰᱤ ᱢᱟᱨᱟᱝ ᱠᱩᱠᱢᱩ ᱛᱟᱦᱮᱸ ᱠᱟᱱᱟ ᱡᱮ ᱤᱧᱟᱹᱜ ᱡᱤᱭᱚᱱ ᱨᱮ ᱱᱚᱝᱠᱟᱱ ᱢᱤᱫ ᱦᱚᱲᱮ ᱛᱟᱦᱮᱱᱟ, ᱩᱱᱤ ᱫᱚ ᱟᱯᱱᱟᱨ ᱞᱮᱠᱟᱭ ᱫᱩᱞᱟᱹᱲᱤᱧᱟ᱾ ᱢᱮᱱᱠᱷᱟᱱ ᱛᱟᱭᱚᱢ ᱛᱮ ᱥᱟᱱᱟᱢ ᱵᱚᱫᱚᱞ ᱪᱟᱵᱟᱭᱮᱱᱟ᱾ ᱩᱱᱨᱮᱧ ᱵᱩᱡᱷᱟᱹᱣ ᱠᱮᱫᱟ, ᱠᱩᱠᱢᱩ ᱫᱚ ᱛᱤᱥ ᱨᱮᱦᱚᱸ ᱥᱟᱹᱨᱤᱭᱟᱜ ᱫᱚ ᱵᱟᱝ ᱦᱩᱭᱩᱜᱼᱟ᱾ ᱢᱮᱱᱠᱷᱟᱱ ᱟᱢᱟᱜ ᱫᱚ ᱡᱟᱦᱟᱱ ᱫᱚᱥ ᱵᱟᱝ ᱛᱟᱦᱮᱸ ᱠᱟᱱᱟ᱾ ᱤᱧ ᱜᱮ ᱛᱷᱚᱲᱟ ᱵᱟᱹᱲᱛᱤ ᱠᱩᱠᱢᱩᱧ ᱧᱮᱞ ᱠᱮᱫᱟ᱾ ᱠᱚᱥᱴᱚ ᱫᱚ ᱩᱱ ᱨᱮᱜᱮ ᱵᱩᱡᱷᱟᱹᱜᱼᱟ, ᱟᱯᱱᱟᱨ ᱦᱚᱲ ᱡᱚᱠᱷᱚᱱ ᱥᱩᱨ ᱨᱮ ᱦᱮᱡ ᱠᱟᱛᱮ ᱟᱢ ᱠᱷᱚᱱ ᱟᱹᱰᱤ ᱥᱟᱺᱜᱤᱧ ᱛᱮᱭᱮ ᱪᱟᱞᱟᱜ᱾ ᱡᱩᱫᱤ ᱡᱟᱦᱟᱸ ᱛᱤᱥᱮᱢ ᱵᱩᱡᱷᱟᱹᱣ ᱞᱮᱠᱷᱟᱱ ᱟᱢ ᱥᱟᱹᱨᱤᱜᱤᱧ ᱫᱩᱞᱟᱹᱲ ᱞᱮᱫ ᱢᱮᱭᱟ ᱢᱮᱱᱛᱮ, ᱛᱚᱵᱮ ᱩᱱ ᱦᱤᱞᱳᱜ ᱮᱢ ᱤᱧᱮᱢ ᱫᱤᱥᱟᱹᱭᱤᱧᱟ ᱟᱨ ᱢᱚᱱ ᱚᱱᱛᱚᱨ ᱠᱷᱚᱱᱮᱢ ᱨᱟᱜᱟ ᱟᱨ ᱤᱧ ᱫᱚ ᱟᱢ ᱵᱟᱢ ᱧᱟᱢᱤᱧᱟ, ᱤᱧ ᱫᱚ ᱟᱨ ᱵᱟᱢ ᱧᱟᱢᱤᱧᱟ᱾ ᱡᱩᱫᱤ ᱡᱟᱦᱟᱸ ᱛᱤᱥᱮᱢ ᱵᱩᱡᱷᱟᱹᱣ ᱞᱮᱠᱷᱟᱱ ᱟᱢ ᱥᱟᱹᱨᱤᱜᱮ ᱛᱤᱱᱟᱹᱜ ᱤᱧ ᱫᱩᱞᱟᱹᱲ ᱞᱮᱫ ᱢᱮᱭᱟ ᱢᱮᱱᱛᱮ, ᱩᱱ ᱦᱤᱞᱳᱜ ᱥᱤᱧ ᱧᱤᱫᱟᱹᱢ ᱨᱟᱜᱟ ᱟᱨ ᱤᱧᱮᱢ ᱫᱤᱥᱟᱹᱭᱤᱧᱟ᱾